ᱵᱟᱹᱭ ᱵᱟᱹᱭ ᱛᱮ ᱫᱤᱥᱚᱢ ᱟᱹᱪᱩᱨᱚᱜ ᱠᱟᱱ, ᱠᱟᱭᱨᱟ ᱯᱩᱸᱜᱤ ᱥᱟᱠᱟᱢ ᱥᱟᱜᱮᱱᱚᱜ ᱠᱟᱱ, ᱯᱷᱮᱰᱟᱛ ᱫᱚ ᱞᱮᱸᱜᱚᱡ ᱟᱨ ᱪᱚᱴᱟᱛ ᱫᱚ ᱪᱟᱯ ᱪᱟᱯᱟ᱾ ᱦᱟᱭ ᱪᱚᱜ ᱪᱚᱜ ᱫᱤᱥᱚᱢ ᱯᱚᱜ ᱯᱚᱜ᱾ ᱛᱚᱵᱮ ᱩᱱᱠᱩ ᱫᱤᱥᱚᱢ ᱯᱚᱜ ᱯᱚᱜ ᱵᱟᱠᱷᱨᱟ ᱛᱮ ᱟᱯᱮ ᱠᱚ ᱥᱟᱢᱟᱝ ᱛᱮᱧ ᱩᱫᱩᱜ ᱥᱚᱫᱚᱨᱮᱫ ᱠᱚᱣᱟ ᱠᱤᱭᱟᱹ ᱡᱷᱟᱨᱱᱟ ᱯᱨᱚᱰᱟᱠᱥᱚᱱ ᱯᱟᱦᱴᱟ ᱠᱷᱚᱱ ᱢᱚᱱᱩ ᱫᱟᱫᱟ ᱛᱮᱠᱚ ᱟᱠᱚ ᱵᱟᱠᱷᱨᱟ ᱢᱤᱫᱴᱟᱝ ᱡᱳᱨᱥᱳᱨ ᱦᱟᱭ ᱵᱷᱳᱞᱴᱮᱡᱽ ᱨᱟᱸᱜᱟᱣ ᱟᱛᱮ ᱛᱟᱦᱮᱸ ᱫᱚᱨᱠᱟᱨ᱾ ᱛᱚᱵᱮ ᱫᱮᱞᱟ ᱵᱚᱱ ᱠᱤᱭᱟᱹ ᱡᱷᱟᱨᱱᱟ ᱯᱨᱚᱰᱟᱠᱥᱚᱱ ᱯᱟᱦᱴᱟ ᱠᱷᱚᱱ ᱵᱚᱞᱤ ᱵᱟᱹᱵᱩ, ᱵᱷᱤᱢᱟ ᱫᱟ ᱟᱨ ᱢᱚᱱᱩ ᱫᱟᱫᱟ, ᱟᱯᱮ ᱱᱚᱣᱟ ᱥᱴᱮᱡ ᱠᱟᱹᱴᱤᱡ ᱯᱮ ᱨᱟᱝᱠᱟ ᱡᱷᱟᱲᱟᱝ ᱧᱚᱜᱟ᱾ ᱪᱮᱫᱟᱜ ᱥᱮ ᱮᱱᱟᱝ ᱠᱷᱚᱱ ᱠᱷᱟᱹᱞᱤ ᱨᱟᱵᱟᱝ ᱛᱮ ᱠᱷᱟᱹᱞᱤ ᱟᱞᱮ ᱢᱟᱞᱮ ᱩᱴᱩᱵ, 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 ᱩᱴᱩᱵ ᱪᱟᱵᱟᱭᱮᱱᱟ᱾ ᱚᱱᱟ ᱨᱟᱵᱟᱝ ᱠᱚ ᱠᱟᱹᱴᱤᱡ ᱱᱤᱛᱚᱜ ᱟᱞᱮᱭᱟᱜ ᱦᱚᱲᱢᱚ ᱠᱷᱚᱱ ᱠᱟᱹᱴᱤᱡ ᱟᱞᱚᱯᱮ ᱚᱴᱟᱜ ᱧᱚᱜ ᱛᱟᱞᱮᱭᱟ᱾ ᱦᱤᱡᱩᱜ ᱟᱹᱠᱤᱱ ᱱᱤᱛᱚᱜ ᱢᱚᱱᱩ ᱫᱟᱫᱟ, ᱜᱚᱞᱤ ᱢᱟᱥᱴᱚᱨ ᱟᱨ ᱠᱤᱭᱟᱹ ᱡᱷᱟᱨᱱᱟ ᱯᱨᱚᱰᱟᱠᱥᱚᱱ ᱨᱮᱱ ᱫᱩᱞᱟᱹᱲ ᱯᱟᱜᱽᱞᱟ ᱨᱮᱱ ᱥᱤᱨᱤᱡᱽ ᱨᱮᱱ ᱠᱟᱹᱢᱤᱭᱟᱹ ᱠᱚᱲᱟ ᱠᱚ᱾ ᱟᱨ ᱚᱸᱰᱮ ᱦᱚᱸ ᱱᱟᱥᱮᱱᱟᱜ ᱟᱯᱮ ᱯᱮ ᱧᱮᱞ ᱟᱠᱟᱫ ᱥᱮ ᱵᱟᱝᱟ, ᱩᱱᱤ ᱦᱩᱭᱩᱜ ᱠᱟᱱ ᱫᱚ ᱚᱢᱵᱟ ᱤᱠᱲᱩᱢ ᱵᱟᱵᱟ᱾ ᱩᱱ ᱡᱚᱠᱷᱟᱜ ᱫᱚ ᱮᱴᱟᱜ ᱜᱮ ᱧᱮᱞᱚᱜ ᱠᱟᱱ ᱛᱟᱦᱮᱸᱫ, ᱱᱤᱛᱚᱜ ᱮᱴᱟᱜ ᱜᱮ ᱧᱮᱞᱚᱜ ᱠᱟᱱᱟᱭ᱾ ᱢᱤᱫᱴᱟᱝ ᱫᱷᱟᱣ ᱦᱩᱭᱩᱜ ᱢᱟ ᱡᱳᱨᱥᱳᱨ᱾ ᱟᱹᱰᱤ ᱟᱹᱰᱤ ᱥᱟᱨᱦᱟᱣ᱾ ᱛᱷᱟᱭᱚ ᱵᱟᱝ ᱦᱩᱭ ᱞᱮᱱᱟ, ᱠᱟᱛᱷᱟ ᱨᱮ ᱵᱟᱠᱚ ᱢᱮᱱᱟ, ᱠᱟᱛᱷᱟ ᱨᱮ ᱵᱟᱠᱚ ᱢᱮᱱᱟ, ᱢᱟᱱᱮ ᱪᱟᱸᱫᱚ ᱵᱟᱝᱠᱷᱟᱱ ᱫᱚ ᱤᱯᱤᱞ ᱫᱚ ᱵᱟᱭ ᱥᱚᱵᱷᱟᱜᱼᱟ᱾ ᱪᱟᱸᱫᱚ ᱵᱟᱝᱠᱷᱟᱱ ᱫᱚ ᱤᱯᱤᱞ ᱫᱚ ᱵᱟᱭ ᱥᱚᱵᱷᱟᱜᱼᱟ᱾ ᱟᱨ ᱵᱟᱦᱟ ᱵᱟᱝᱠᱷᱟᱱ ᱵᱷᱟᱶᱟᱨ ᱫᱚ ᱵᱟᱭ ᱥᱚᱵᱷᱟᱜᱼᱟ᱾ ᱴᱷᱤᱠ ᱚᱱᱠᱟ ᱜᱮ ᱱᱩᱠᱩ ᱠᱚᱲᱟ ᱠᱩᱲᱤ ᱜᱤᱫᱽᱨᱟᱹ ᱵᱟᱠᱷᱨᱟ ᱛᱮ ᱛᱷᱟᱭᱚ ᱵᱟᱝᱠᱷᱟᱱ ᱱᱚᱣᱟ ᱯᱨᱳᱜᱨᱟᱢ ᱜᱮ ᱵᱟᱭ ᱥᱚᱵᱷᱟᱜᱼᱟ᱾ ᱚᱱᱟ ᱠᱷᱟᱹᱛᱤᱨ ᱢᱤᱫᱴᱟᱝ ᱦᱟᱭ ᱵᱷᱳᱞᱴᱮᱡᱽ ᱛᱷᱟᱭᱚ ᱩᱨᱩᱢᱟ᱾ ᱟᱨ ᱤᱱᱟᱹ ᱯᱚᱨᱮ ᱯᱨᱚᱰᱭᱩᱥᱟᱨ ᱜᱚᱢᱠᱮ ᱛᱤᱠᱤᱱ, ᱛᱤᱠᱤᱱ ᱵᱟᱹᱵᱩ ᱛᱤᱠᱤᱱ ᱥᱩᱛᱩᱜ ᱥᱚᱫᱚᱨ ᱠᱤᱱᱟ᱾ ᱟᱹᱠᱤᱱ ᱱᱚᱣᱟ ᱥᱴᱮᱡᱽ ᱪᱮᱛᱟᱱ ᱛᱮ ᱦᱮᱡ ᱠᱟᱛᱮ ᱵᱟᱨ ᱥᱮᱨ ᱠᱤᱱ ᱞᱟᱹᱭ ᱟᱸᱡᱚᱢᱟ ᱟᱨ ᱟᱠᱚᱣᱟᱜ ᱯᱟᱨᱯᱷᱚᱨᱢᱮᱱᱥ ᱪᱮᱫ ᱠᱤᱱ ᱪᱤᱠᱟᱹ ᱟᱠᱟᱫᱼᱟ, ᱠᱟᱹᱴᱤᱡ ᱱᱚᱰᱮ ᱠᱤᱱ ᱩᱫᱩᱜ ᱥᱚᱫᱚᱨᱟ᱾ ᱴᱤᱠᱤ ᱵᱟᱹᱵᱩ, ᱟᱹᱵᱤᱱ ᱱᱚᱣᱟ ᱥᱴᱮᱡᱽ ᱪᱮᱛᱟᱱ ᱛᱮᱵᱤᱱ ᱦᱮᱡ ᱥᱚᱫᱚᱨᱚᱜᱼᱟ᱾ ᱥᱟᱺᱜᱤᱧ ᱫᱤᱥᱚᱢ ᱫᱩᱞᱟᱹᱲ ᱜᱟᱛᱮ, ᱭᱟ ᱥᱟᱺᱜᱤᱧ ᱨᱮᱜᱮᱢ ᱛᱟᱦᱮᱱ ᱜᱟᱛᱮ᱾ ᱥᱟᱺᱜᱤᱧ ᱫᱤᱥᱚᱢ ᱫᱩᱞᱟᱹᱲ ᱜᱟᱛᱮ, ᱥᱟᱺᱜᱤᱧ ᱨᱮᱜᱮᱢ ᱛᱟᱦᱮᱱ ᱜᱟᱛᱮ᱾ ᱪᱤᱴᱷᱤ ᱛᱮᱞᱟᱝ ᱨᱚᱯᱚᱲ ᱜᱟᱛᱮ, ᱡᱮᱢᱚᱱ ᱞᱟᱭᱟ ᱵᱟᱹᱨᱩ ᱥᱚᱯᱮ᱾ ᱮ ᱟᱹᱰᱤ ᱠᱚᱰᱟ ᱠᱟᱱᱟ᱾ ᱯᱩᱭᱞᱩ ᱨᱮ ᱩᱯᱨᱩᱢ ᱟᱯᱮ ᱠᱚ ᱥᱟᱢᱟᱝ ᱨᱮ ᱱᱩᱠᱤᱱ ᱫᱚᱠᱤᱱ ᱦᱩᱭᱩᱜ ᱠᱟᱱᱟ ᱠᱤᱭᱟᱹ ᱡᱷᱟᱨᱱᱟ ᱯᱨᱚᱰᱟᱠᱥᱚᱱ ᱨᱮᱱ ᱯᱨᱚᱰᱭᱩᱥᱟᱨ ᱜᱚᱢᱠᱮ ᱛᱟᱹᱠᱤᱱ ᱴᱤᱠᱤ ᱵᱟᱹᱵᱩ, ᱟᱨ ᱱᱩᱠᱤᱱ ᱫᱚᱠᱤᱱ ᱦᱩᱭᱩᱜ ᱠᱟᱱᱟ, ᱭᱟ ᱪᱮᱫ ᱤᱧ ᱞᱟᱹᱭᱟ, ᱱᱩᱠᱩ ᱢᱟ ᱪᱚᱰᱤ ᱯᱮᱱᱴ ᱠᱷᱚᱱᱤᱧ ᱧᱮᱞ ᱦᱟᱨᱟ ᱟᱠᱟᱫ ᱠᱚᱫᱚ᱾ ᱱᱩᱭ ᱫᱚ ᱦᱩᱭᱩᱜ ᱠᱟᱱᱟ ᱢᱟᱹᱱᱩ ᱫᱟᱫᱟ ᱟᱨ ᱜᱚᱞᱤ ᱢᱟᱥᱴᱟᱨ᱾ ᱟᱨ ᱢᱤᱫᱴᱟᱝ ᱫᱩᱠ ᱨᱮᱱᱟᱜ ᱠᱟᱛᱷᱟ ᱫᱚ ᱵᱟᱝᱟ, ᱨᱟᱹᱥᱠᱟᱹ ᱨᱮᱱᱟᱜ ᱠᱟᱛᱷᱟ᱾ ᱩᱱᱤ ᱜᱷᱩᱢᱚ ᱫᱟᱫᱟ ᱪᱮᱫ, ᱩᱱᱤ ᱱᱟᱹᱭᱦᱟᱹᱨᱮ ᱪᱟᱞᱟᱣ ᱟᱠᱟᱱᱟ ᱵᱤᱱ ᱵᱟᱯᱞᱟ ᱛᱮ, ᱟᱫᱚ ᱚᱱᱟ ᱠᱷᱟᱹᱛᱤᱨ ᱵᱟᱭ ᱦᱮᱡ ᱫᱟᱲᱮ ᱟᱠᱟᱫᱟ᱾ ᱵᱟᱝ, ᱴᱤᱠᱤ ᱵᱟᱹᱵᱩ ᱛᱤᱦᱤᱧ ᱟᱹᱠᱤᱱ ᱟᱨᱫᱟᱥ ᱠᱤᱱᱟ ᱵᱟᱨ ᱯᱚᱫ ᱠᱤᱱ ᱞᱟᱹᱭ ᱥᱚᱫᱚᱨᱟ᱾ ᱥᱟᱱᱟᱢ ᱠᱚ ᱡᱚᱦᱟᱨ ᱟᱞᱮ ᱯᱟᱦᱴᱟ ᱠᱷᱚᱱᱟᱜ᱾ ᱟᱨ ᱱᱩᱠᱩ ᱟᱞᱮ ᱨᱮᱱ ᱠᱚᱲᱟ ᱠᱚ ᱛᱟᱞᱟᱝ ᱠᱚ ᱪᱤᱱᱦᱟᱹᱣ ᱠᱚᱜᱮ᱾ ᱠᱤᱭᱟᱹ ᱡᱷᱟᱨᱱᱟ ᱯᱨᱚᱰᱟᱠᱥᱚᱱ ᱯᱮ ᱵᱟᱲᱟᱭ ᱟᱠᱟᱫ ᱜᱮᱭᱟ ᱛᱚ? ᱱᱤᱦᱟᱹᱛᱤ᱾ ᱴᱷᱤᱠ ᱜᱮᱭᱟ, ᱛᱟᱦᱞᱮ ᱨᱟᱵᱟᱝ ᱛᱮᱫᱚ ᱫᱩᱠ ᱜᱮᱠᱚ ᱵᱩᱡᱷᱟᱹᱣᱮᱫᱼᱟ, ᱢᱟᱱᱮ ᱟᱞᱮ ᱞᱟᱹᱜᱤᱫ ᱠᱟᱹᱴᱤᱡ ᱪᱩᱞᱩᱝ ᱪᱷᱟᱭᱟ ᱵᱟᱭ ᱦᱤᱡᱩᱜ ᱠᱟᱱᱟ, ᱚᱱᱟ ᱛᱮ ᱫᱩᱠ ᱞᱮ ᱵᱩᱡᱷᱟᱹᱣᱮᱫᱼᱟ᱾ ᱱᱩᱠᱩ ᱠᱟᱹᱴᱤᱡ ᱠᱟᱹᱴᱤᱡ ᱜᱤᱫᱽᱨᱟᱹ ᱵᱟᱠᱷᱨᱟ ᱛᱮ ᱠᱟᱹᱴᱤᱡ ᱪᱩᱞᱩᱝ ᱪᱷᱟᱭᱟ ᱦᱩᱭᱩᱜ ᱢᱟ᱾ ᱪᱚᱞᱚ, ᱜᱤᱫᱽᱨᱟᱹ ᱠᱟᱹᱴᱤᱡ ᱵᱚᱱ ᱤᱱᱴᱟᱨᱮᱥᱴ ᱧᱚᱜ ᱦᱚᱪᱚ ᱠᱚᱣᱟ, ᱚᱱᱟ ᱞᱟᱹᱜᱤᱫ ᱛᱮ ᱟᱨ ᱠᱟᱹᱴᱤᱡ ᱡᱳᱨᱫᱟᱨ ᱛᱮ ᱪᱷᱟᱭᱟ ᱦᱩᱭᱩᱜ ᱢᱟ᱾ ᱵᱟᱥ, ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱟᱨ ᱫᱩᱠ ᱨᱮᱱᱟᱜ ᱠᱟᱛᱷᱟ, ᱱᱚᱰᱮ ᱟᱞᱮ ᱵᱷᱤᱢᱚ ᱯᱟᱜᱽᱞᱟ ᱵᱟᱭ ᱥᱮᱴᱮᱨ ᱫᱟᱲᱮᱭᱟᱫᱟ᱾ ᱟᱡᱟᱜ ᱢᱤᱫᱴᱟᱝ ᱥᱩᱴᱤᱝ ᱪᱟᱹᱞᱩ ᱟᱠᱟᱱᱟ ᱨᱟᱭᱨᱚᱝᱯᱩᱨ ᱨᱮ, ᱛᱚ ᱟᱹᱰᱤ ᱜᱟᱱ ᱞᱮ ᱛᱟᱺᱜᱤ ᱞᱮᱫᱮ ᱜᱮᱭᱟ᱾ ᱚᱱᱟ ᱥᱩᱴᱤᱝ ᱵᱟᱭ ᱪᱟᱵᱟ ᱞᱮᱱ ᱠᱷᱟᱹᱛᱤᱨ ᱛᱮ ᱵᱟᱭ ᱥᱮᱴᱮᱨ ᱫᱟᱲᱮ ᱠᱟᱣᱫᱟ᱾ ᱟᱨ ᱟᱥᱟᱭᱟᱞᱮ ᱱᱚᱝᱠᱟ ᱜᱮ ᱡᱩᱫᱤ ᱱᱚᱣᱟ ᱩᱞᱫᱟ ᱟᱹᱛᱩ ᱨᱮ ᱱᱚᱝᱠᱟ ᱜᱮ ᱯᱨᱳᱜᱨᱟᱢ ᱡᱩᱫᱤ ᱵᱟᱭ ᱡᱩᱛ ᱛᱟᱦᱮᱱᱟ, ᱛᱟᱦᱞᱮ ᱦᱤᱡᱩᱜ ᱠᱟᱱ ᱥᱮᱨᱢᱟ ᱦᱚᱸ ᱟᱞᱮ ᱱᱚᱝᱠᱟ ᱜᱮᱞᱮ ᱥᱮᱴᱮᱨᱚᱜᱼᱟ ᱟᱨ ᱥᱟᱶᱛᱮ ᱵᱷᱤᱢᱚ ᱯᱟᱜᱽᱞᱟ ᱞᱮ ᱟᱹᱜᱩ ᱛᱚᱨᱟᱭᱟ᱾ ᱟᱹᱰᱤ ᱟᱹᱰᱤ ᱥᱟᱨᱦᱟᱣ᱾ ᱡᱟᱭᱦᱳᱠ, ᱱᱩᱠᱩ ᱵᱟᱠᱷᱨᱟ ᱛᱮ ᱢᱤᱫᱴᱤᱡ ᱥᱩᱨ ᱥᱩᱨ ᱥᱟᱭ ᱦᱩᱭᱩᱜ ᱢᱟ᱾ ᱤᱱᱟᱹ ᱯᱚᱨᱮ ᱟᱨᱦᱚᱸ ᱟᱵᱚ ᱯᱨᱳᱜᱨᱟᱢ ᱵᱚᱱ ᱞᱟᱦᱟ ᱤᱫᱤᱭᱟ᱾ ᱛᱚ ᱢᱟᱹᱱᱩ ᱫᱟᱫᱟ ᱱᱟᱥᱮᱱᱟᱜ ᱪᱮᱫ ᱠᱚᱭ ᱢᱮᱱ ᱠᱟᱫᱟ? ᱟᱹᱰᱤ ᱜᱟᱱ ᱠᱚ ᱦᱚᱲ ᱠᱟᱱ ᱫᱚ᱾ ᱦᱳᱭ, ᱟᱹᱰᱤ ᱜᱟᱱ ᱠᱚ ᱦᱚᱲ ᱠᱟᱱᱟ, ᱤᱧ ᱦᱚᱸ ᱵᱟᱹᱧ ᱧᱮᱞ ᱥᱟᱢᱴᱟᱣᱮᱫ ᱠᱚᱣᱟ᱾ ᱠᱩᱲᱤ ᱢᱟ ᱠᱚᱢ, ᱠᱚᱲᱟ ᱜᱮ ᱰᱷᱮᱨ᱾ ᱮᱭᱟ, ᱱᱟᱦᱟᱜ ᱫᱚ ᱠᱩᱲᱤ ᱜᱮᱠᱚ ᱰᱷᱮᱨᱟ, ᱠᱚᱲᱟ ᱫᱚᱠᱚ ᱠᱚᱢ ᱜᱮᱭᱟ᱾ ᱠᱚᱲᱟ ᱜᱮ ᱰᱷᱮᱨ ᱵᱟᱠᱚ ᱧᱮᱞᱚᱜ ᱠᱟᱱ ᱫᱚ᱾ ᱟᱢ ᱫᱚ ᱢᱮᱫ ᱵᱤᱡᱽᱞᱤᱜ ᱠᱟᱱ ᱛᱟᱢᱟ, ᱠᱟᱹᱢᱩ ᱦᱟᱞᱟᱝ ᱞᱮᱠᱟ ᱯᱩᱨᱟᱹ ᱯᱷᱟᱨᱪᱟ ᱜᱮ ᱵᱮᱜᱮᱫ ᱧᱚᱜ ᱢᱮ ᱢᱟᱥᱮ᱾ ᱤᱧ ᱡᱩᱫᱤ ᱯᱮ ᱪᱤᱱᱦᱟᱹᱣᱤᱧ ᱠᱟᱱᱟ, ᱛᱟᱭᱚᱢ ᱯᱮ ᱢᱤᱫ ᱪᱮᱠᱟ᱾ ᱮᱭᱟ, ᱤᱧ ᱦᱚᱸᱯᱮ ᱪᱤᱱᱦᱟᱹᱣᱤᱧ ᱠᱷᱟᱱ ᱠᱟᱹᱢᱩ ᱛᱟᱭᱚᱢ ᱯᱮ᱾ ᱤᱧ ᱫᱚᱧ ᱦᱩᱭᱩᱜ ᱠᱟᱱᱟ ᱩᱱᱤ, ᱱᱩᱭ ᱫᱩᱞᱟᱹᱲ ᱨᱤᱱᱤᱡ, ᱩᱱᱤ ᱜᱟᱹᱦᱤᱨᱫᱟᱨ, ᱚᱠᱚᱭ ᱵᱟᱠᱚ ᱢᱮᱱᱟ, ᱯᱷᱩᱞᱠᱟᱹᱨᱤ, ᱩᱱᱤ ᱫᱚ ᱦᱩᱭᱩᱜ ᱠᱟᱱᱟ ᱚᱢᱵᱟ ᱤᱠᱲᱩᱢ ᱵᱟᱵᱟ᱾ ᱦᱟᱭ ᱪᱚᱜ ᱪᱚᱜ, ᱫᱤᱥᱚᱢ ᱢᱟ ᱯᱚᱜ ᱯᱚᱜ᱾ ᱭᱟ, ᱠᱩᱲᱤ ᱠᱚ ᱢᱟ ᱠᱚ ᱟᱫ ᱪᱟᱵᱟᱭᱮᱱ ᱫᱚ, ᱠᱩᱲᱤ ᱜᱮ ᱵᱟᱠᱚ ᱧᱮᱞᱚᱜ ᱠᱟᱱ ᱫᱚ᱾ ᱭᱟ, ᱵᱤᱢᱚᱞ ᱯᱟᱜᱽᱞᱟ ᱫᱚ ᱵᱟᱞᱮ ᱟᱹᱜᱩ ᱛᱚᱨᱟ ᱟᱠᱟᱫᱮᱭᱟ, ᱟᱞᱚᱯᱮ ᱵᱚᱛᱚᱨᱚᱜᱼᱟ ᱠᱩᱲᱤ᱾ ᱦᱮᱞᱳ᱾ ᱟᱫᱚᱢ ᱥᱮᱨᱮᱧ ᱟᱥᱮᱧ, ᱮᱱᱮᱡ ᱟᱥᱮᱧ, ᱰᱟᱭᱞᱚᱜᱟ? ᱢᱟ ᱟᱯᱮ ᱞᱟᱹᱭ ᱯᱮ᱾ ᱟᱢ ᱜᱮᱢ ᱵᱟᱰᱟᱭᱟ, ᱟᱢ ᱪᱮᱫ ᱪᱤᱠᱟᱹᱢ ᱫᱮᱡ ᱟᱠᱟᱱᱟ ᱵᱟᱢ ᱵᱟᱰᱟᱭᱟ᱾ ᱪᱮᱫ? ᱭᱟ, ᱡᱳᱨ ᱡᱳᱨ ᱞᱟᱹᱭ ᱯᱮ ᱠᱚᱲᱟ᱾ ᱡᱩᱫᱤᱧ ᱮᱱᱮᱡᱟ ᱛᱚᱵᱮ ᱟᱯᱮ ᱥᱮᱱ ᱠᱷᱚᱱ ᱢᱤᱫᱴᱤᱡ ᱦᱤᱨᱳᱭᱤᱱ ᱫᱚᱨᱠᱟᱨᱚᱜ ᱠᱟᱱᱟᱭ᱾ ᱡᱟᱭᱦᱳᱠ, ᱟᱯᱮ ᱥᱮᱱ ᱠᱷᱚᱱ ᱜᱮ᱾ ᱦᱤᱨᱳ ᱢᱟᱯᱮ ᱠᱩᱞᱤ ᱠᱮᱫᱮᱭᱟ, ᱦᱤᱨᱳᱭᱤᱱ ᱢᱟᱯᱮ ᱵᱟᱯᱮ ᱠᱚᱭᱚᱜ ᱟᱭ ᱠᱟᱱᱟ᱾ ᱤᱧ ᱦᱚᱧ ᱠᱚᱭᱚᱜ ᱟᱠᱟᱫᱮᱭᱟ᱾ ᱢᱟᱥᱮ ᱵᱤᱴᱤ, ᱵᱟᱨ ᱯᱚᱫ ᱞᱟᱹᱭ ᱢᱮ᱾ ᱡᱮᱢᱚᱱ ᱱᱚᱝᱠᱟᱱ ᱠᱟᱛᱷᱟ ᱫᱚ, ᱱᱩᱠᱩ ᱠᱚᱲᱟ ᱛᱤᱱᱟᱹᱜ ᱠᱚ ᱫᱩᱲᱩᱵ ᱟᱠᱟᱱᱟ, ᱦᱟᱲᱟᱢ ᱥᱮᱱ ᱠᱷᱚᱱ ᱠᱚᱲᱟ ᱫᱷᱟᱹᱵᱤᱡ, ᱡᱚᱛᱚ ᱩᱱᱤ ᱫᱚ ᱡᱩᱫᱤ ᱴᱚᱲᱚᱜ ᱴᱚᱲᱚᱜ ᱵᱟᱝ ᱫᱚ ᱛᱟᱠᱚ ᱞᱮᱱᱠᱷᱟᱱ, ᱩᱱᱤ ᱠᱩᱲᱤ ᱜᱤᱫᱽᱨᱟᱹᱣᱟᱜ ᱨᱚᱲ ᱜᱮ ᱵᱟᱝ ᱜᱟᱱᱚᱜᱼᱟ᱾ ᱭᱟ, ᱚᱱᱠᱟ ᱫᱚ ᱟᱞᱚᱢ ᱢᱮᱱᱟ᱾ ᱡᱚᱦᱟᱨ ᱜᱮ ᱥᱟᱱᱟᱢ ᱠᱚᱜᱮ᱾ ᱡᱚᱦᱟᱨ ᱜᱮ᱾ ᱚᱠᱚᱭ ᱠᱚᱯᱮ ᱪᱤᱱᱦᱟᱹᱣ ᱠᱟᱫᱤᱧᱟ ᱢᱟᱥᱮ ᱡᱳᱨ ᱧᱚᱜ ᱛᱮ ᱦᱩᱨᱤ ᱛᱟᱵᱚᱱ ᱯᱮ᱾ ᱟᱢ ᱢᱟ ᱛᱮᱦᱮᱧ ᱜᱮᱞᱮ ᱧᱮᱞᱮᱫ ᱢᱮᱭᱟ᱾ ᱤᱧ ᱦᱚᱸ ᱞᱟᱡᱟᱣ ᱠᱟᱹᱱᱟᱹᱧ᱾ ᱪᱮᱫᱟᱜ? ᱟᱢ ᱪᱮᱫ? ᱪᱮᱫ ᱞᱮᱠᱟ ᱵᱩᱡᱷᱟᱹᱜ ᱠᱟᱱᱟ? ᱪᱮᱫ? ᱨᱟᱵᱟᱝ ᱠᱟᱱᱟ? ᱪᱤᱠᱟᱹ ᱞᱮᱠᱟᱛᱮ ᱠᱷᱟᱱ ᱫᱚ ᱞᱚᱞᱚ ᱧᱚᱜ ᱯᱮ ᱵᱩᱡᱷᱟᱹᱣᱟ? ᱞᱟᱹᱭ ᱛᱟᱵᱚᱱ ᱯᱮ ᱥᱮ ᱫᱟᱫᱟ ᱠᱚ᱾ ᱠᱟᱛᱷᱟ ᱵᱟᱠᱚ ᱞᱟᱹᱭᱟ᱾ ᱦᱮᱸ, ᱞᱟᱹᱭᱮᱜᱼᱟ ᱡᱮ ᱟᱯᱮ ᱚᱠᱟ ᱞᱮᱠᱟᱱ ᱯᱟᱣᱟ ᱨᱮᱯᱮ ᱫᱩᱲᱩᱵ ᱞᱮᱱᱠᱷᱟᱱ ᱯᱮ ᱞᱚᱞᱚᱜᱼᱟ? ᱯᱟᱣᱟ ᱦᱩᱭᱩᱜ ᱠᱟᱱᱟ, ᱢᱟᱱᱮ, ᱮᱱᱮᱡ, ᱥᱮᱨᱮᱧ, ᱟᱨ ᱵᱟᱝᱠᱷᱟᱱ ᱟᱨ ᱪᱮᱫ ᱠᱚ? ᱟᱪᱪᱷᱟ ᱫᱟᱫᱟ, ᱤᱧ ᱦᱤᱨᱳ ᱢᱟ ᱢᱟᱱᱮ ᱵᱷᱤᱢᱚ ᱯᱟᱜᱽᱞᱟ ᱢᱟ ᱵᱟᱭ ᱦᱮᱡ ᱟᱠᱟᱱᱟ, ᱛᱚᱵᱮ ᱪᱤᱠᱟᱹ ᱞᱮᱠᱟ ᱛᱤᱧᱟᱹ ᱤᱧᱟᱹᱜ ᱮᱥᱠᱟᱨ ᱫᱚ? ᱦᱤᱡᱩᱜ ᱯᱮ ᱫᱮᱞᱟ, ᱜᱚᱲᱚᱣᱟᱹᱧ ᱯᱮ᱾ ᱟᱢ ᱦᱤᱡᱩᱜ ᱢᱮ ᱦᱟᱱᱮ᱾ ᱪᱮᱫ ᱦᱚᱸ ᱵᱟᱯᱮ ᱞᱟᱹᱭ ᱫᱚ᱾ ᱫᱮᱞᱟ ᱦᱤᱡᱩᱜ ᱯᱮ ᱥᱴᱮᱡ ᱥᱮᱫ ᱜᱮ᱾ ᱟᱪᱪᱷᱟ, ᱦᱳᱭ, ᱴᱷᱤᱠ ᱜᱮᱭᱟ᱾ ᱟᱹᱰᱤ ᱟᱹᱰᱤ ᱥᱟᱨᱦᱟᱣ᱾ ᱡᱟᱦᱟᱸ ᱵᱤᱴᱤ ᱛᱟᱹᱠᱤᱱ ᱱᱤᱛᱚᱜ ᱟᱯᱮ ᱠᱚ ᱥᱟᱢᱱᱟ ᱨᱮ ᱱᱤᱛᱚᱜ ᱠᱤᱱ ᱰᱮᱱᱥ ᱥᱚᱫᱚᱨᱟ᱾ ᱛᱚ ᱚᱱᱟ ᱵᱟᱠᱷᱨᱟ ᱛᱮ ᱱᱤᱛᱚᱜ ᱡᱩᱠᱛᱤ ᱥᱟᱭ ᱦᱩᱭᱩᱜ ᱢᱟ᱾ ᱟᱹᱰᱤ ᱟᱹᱰᱤ ᱥᱟᱨᱦᱟᱣ᱾ ᱠᱟᱛᱷᱟ ᱨᱮ ᱵᱟᱠᱚ ᱢᱮᱱᱟ, ᱚᱠᱚᱭ ᱠᱚ ᱚᱠᱚᱨᱢᱟ, ᱩᱱᱠᱩ ᱫᱚ ᱪᱮᱫ ᱦᱚᱸ ᱵᱟᱠᱚ ᱥᱚᱨᱚᱢᱟ᱾ ᱚᱠᱚᱭ ᱠᱚ ᱚᱠᱚᱨᱢᱟ, ᱩᱱᱠᱩ ᱫᱚ ᱪᱮᱫ ᱦᱚᱸ ᱵᱟᱠᱚ ᱥᱚᱨᱚᱢᱟ᱾ ᱟᱨ ᱚᱠᱚᱭ ᱠᱚ ᱠᱚᱨᱢᱟ, ᱩᱱᱠᱩ ᱫᱚ ᱵᱟᱠᱚ ᱥᱚᱨᱚᱢᱟ᱾ ᱪᱮᱫᱟᱜ ᱥᱮ ᱠᱤᱪᱷᱩ ᱠᱟᱛᱷᱟ ᱠᱚ ᱦᱩᱭᱩᱜ ᱠᱟᱱᱟ, ᱟᱲᱮᱢ ᱞᱟᱜᱟ ᱢᱮᱱᱠᱷᱟᱱ ᱥᱤᱢᱟᱹ ᱫᱚ ᱴᱷᱤᱠᱟᱹᱭ ᱛᱟᱢ᱾ ᱟᱲᱮᱢ ᱞᱟᱜᱟ ᱢᱮᱱᱠᱷᱟᱱ ᱥᱤᱢᱟᱹ ᱫᱚ ᱴᱷᱤᱠᱟᱹᱭ ᱛᱟᱢ, ᱟᱨ ᱵᱟᱝᱠᱷᱟᱱ ᱯᱩᱞᱤᱥ ᱵᱟᱹᱵᱩ ᱠᱚ ᱴᱷᱮᱸᱜᱟ ᱢᱮᱭᱟ᱾ ᱟᱲᱮᱢ ᱞᱟᱜᱟ ᱢᱮᱱᱠᱷᱟᱱ ᱥᱤᱢᱟᱹ ᱫᱚ ᱴᱷᱤᱠᱟᱹᱭ ᱛᱟᱢ, ᱯᱩᱞᱤᱥ ᱵᱟᱹᱵᱩ ᱠᱚ ᱴᱷᱮᱸᱜᱟ ᱢᱮᱭᱟ᱾ ᱟᱨ ᱨᱚᱲ ᱢᱟᱲᱟᱝ ᱨᱮ ᱟᱢᱟᱜ ᱨᱚᱲ ᱨᱮᱱᱟᱜ ᱥᱤᱢᱟᱹ ᱫᱚ ᱴᱷᱤᱠᱟᱹᱭ ᱛᱟᱢ, ᱟᱨ ᱵᱟᱝᱠᱷᱟᱱ ᱫᱤᱥᱚᱢ ᱦᱚᱲ ᱠᱚ ᱞᱟᱸᱫᱟ ᱢᱮᱭᱟ᱾ Special point for cameraman.